ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱭᱟᱜ ᱛᱤᱨᱤᱝ ᱛᱷᱟᱱᱟ ᱵᱷᱤᱛᱤᱨ ᱨᱮ ᱢᱮᱱᱟᱜ ᱟᱠᱟᱫ ᱫᱷᱚᱨᱚᱢᱰᱤ ᱟᱹᱛᱩ ᱜᱚᱨᱟᱢ ᱨᱟᱠᱷᱟ ᱴᱚᱞᱟ ᱨᱤᱱ ᱟᱹᱛᱩ ᱦᱚᱲ ᱵᱮᱥ ᱧᱩ ᱫᱟᱜ ᱵᱟᱝ ᱠᱚ ᱧᱟᱢ ᱫᱟᱲᱮᱭᱟᱜ ᱠᱟᱱᱟ᱾ ᱵᱮᱥ ᱱᱟᱯᱟᱭ ᱧᱩ ᱫᱟᱜ ᱚᱵᱷᱟᱵ ᱛᱮ ᱟᱹᱰᱤ ᱦᱟᱨᱠᱮᱛ ᱥᱟᱥᱮᱛ ᱛᱟᱞᱟᱛᱮ ᱫᱷᱚᱨᱚᱢᱰᱤ ᱨᱟᱠᱷᱟ ᱴᱚᱞᱟ ᱟᱹᱛᱩ ᱦᱚᱲ ᱫᱤᱱᱟᱹᱢ ᱡᱤᱣᱤ ᱠᱚ ᱠᱷᱟᱸᱰᱟᱣᱮᱫᱼᱟ, ᱡᱟᱦᱟᱸ ᱫᱟᱨᱟᱭ ᱛᱮ ᱵᱮᱥ ᱧᱩ ᱫᱟᱜ ᱨᱮᱭᱟᱜ ᱚᱵᱷᱟᱵ ᱛᱮ ᱟᱹᱰᱤ ᱞᱮᱠᱟᱱ ᱨᱳᱜᱽ ᱟᱡᱟᱨ ᱨᱮᱠᱚ ᱡᱷᱟᱹᱞᱤᱜ ᱠᱟᱱᱟ᱾ ᱟᱫᱚ ᱧᱩ ᱫᱟᱜ ᱨᱮᱭᱟᱜ ᱩᱪᱤᱛ ᱵᱮᱵᱚᱥᱛᱟ ᱥᱟᱶ ᱴᱚᱞᱟ ᱨᱮ ᱢᱤᱫᱴᱟᱝ ᱱᱟᱯᱟᱭ ᱥᱳᱞᱟᱨ ᱣᱟᱴᱟᱨ ᱯᱟᱢᱯ ᱩᱥᱟᱹᱨᱟ ᱛᱮ ᱵᱮᱱᱟᱜ ᱢᱟ, ᱥᱟᱶ ᱦᱚᱲ ᱦᱚᱯᱚᱱ ᱠᱚ ᱩᱥᱟᱹᱨᱟ ᱛᱮ ᱱᱟᱯᱟᱭ ᱧᱩ ᱫᱟᱜ ᱠᱚ ᱧᱟᱢ ᱫᱟᱲᱮᱭᱟᱜ ᱢᱟ, ᱥᱟᱶ ᱟᱹᱛᱩ ᱴᱚᱞᱟ ᱨᱮᱭᱟᱜ ᱟᱭᱢᱟ ᱩᱛᱱᱟᱹᱣ ᱞᱮᱠᱟᱱ ᱫᱟᱹᱵᱤ ᱠᱚ ᱥᱟᱵ ᱠᱟᱛᱮ ᱢᱚᱭᱩᱨᱵᱷᱚᱸᱡᱽ ᱟᱹᱫᱤᱵᱟᱹᱥᱤ ᱯᱟᱹᱴᱷᱩᱣᱟᱹ ᱜᱟᱶᱛᱟ ᱢᱚᱭᱩᱨᱵᱷᱚᱸᱡᱽ ᱰᱤᱥᱴᱨᱤᱠᱴ ᱵᱷᱟᱭᱤᱥ ᱯᱨᱮᱥᱤᱰᱮᱱᱴ ᱢᱟᱱᱚᱛᱟᱱ ᱠᱩᱥᱚᱞ ᱴᱩᱰᱩ ᱜᱚᱢᱠᱮᱭᱟᱜ ᱟᱹᱱᱟᱹᱭᱩᱨ ᱛᱮ ᱟᱭᱢᱟ ᱯᱟᱹᱴᱷᱩᱣᱟᱹ ᱥᱟᱶ ᱟᱭᱢᱟ ᱟᱹᱛᱩ ᱦᱚᱲᱟᱱᱛᱮ ᱛᱤᱨᱤᱝ ᱵᱤᱰᱤᱳ ᱜᱚᱢᱠᱮ ᱢᱟᱱᱚᱛᱟᱱ ᱞᱚᱝᱠᱮᱥᱥᱚᱨ ᱚᱢᱟᱛ ᱠᱮ ᱟᱹᱛᱩ ᱦᱚᱲ ᱠᱚᱣᱟᱜ ᱫᱩᱠ ᱞᱟᱹᱭ ᱥᱟᱶ ᱫᱟᱹᱵᱤ ᱥᱟᱠᱟᱢ ᱦᱚᱸᱠᱚ ᱪᱟᱞ ᱟᱠᱟᱣᱟᱫᱮᱭᱟ᱾ ᱢᱟᱱᱚᱛᱟᱱ ᱵᱤᱰᱤᱳ ᱜᱚᱢᱠᱮ ᱦᱚᱸ ᱟᱹᱛᱩ ᱦᱚᱲ ᱠᱚᱣᱟᱜ ᱫᱩᱠ ᱩᱥᱟᱹᱨᱟ ᱟᱛᱟᱝ ᱠᱮᱫ ᱛᱮ ᱩᱥᱟᱹᱨᱟ ᱜᱮ ᱱᱟᱯᱟᱭ ᱧᱩ ᱫᱟᱜ ᱵᱮᱵᱚᱥᱛᱟ ᱠᱟᱹᱢᱤ ᱦᱚᱨᱟ ᱞᱚᱜᱚᱱᱚᱜᱼᱟ ᱢᱮᱱᱛᱮ ᱟᱹᱛᱩ ᱦᱚᱲ ᱠᱚ ᱟᱥᱟ ᱯᱟᱹᱛᱭᱟᱹᱣ ᱮ ᱪᱟᱞ ᱟᱠᱟᱣᱟᱫ ᱠᱚᱣᱟ᱾ ᱟᱹᱞᱤᱧᱟᱜ ᱧᱩᱛᱩᱢ ᱦᱩᱭᱩᱜ ᱠᱟᱱᱟ ᱨᱟᱹᱱᱩ ᱦᱟᱸᱥᱫᱟ᱾ ᱟᱹᱛᱩ ᱛᱟᱹᱞᱤᱧ ᱫᱷᱚᱨᱚᱢᱰᱤ, ᱯᱳᱥᱴ ᱫᱷᱚᱨᱚᱢᱰᱤ, ᱯᱚᱧᱪᱟᱭᱮᱛ ᱨᱮᱸᱜᱟᱣᱰᱟ, ᱵᱞᱚᱠ ᱛᱤᱨᱤᱝ, ᱢᱚᱭᱩᱨᱵᱷᱚᱸᱡᱽ, ᱳᱰᱤᱥᱟ᱾ ᱟᱹᱞᱤᱧ ᱢᱤᱫᱴᱮᱡ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱵᱟᱝᱢᱟ ᱟᱥᱟ ᱨᱤᱱᱤᱡ ᱢᱤᱫᱴᱮᱡ ᱮᱥᱤᱥᱴᱮᱱᱴ 3 ᱥᱴᱟᱨ ᱛᱤᱨᱤᱝ ᱵᱞᱚᱠ ᱨᱤᱱᱤᱡ ᱠᱟᱨᱡᱚᱠᱚᱨᱛᱟ ᱠᱟᱱᱟᱞᱤᱧ᱾ ᱟᱫᱚ ᱛᱮᱦᱮᱧ ᱫᱚ ᱟᱞᱮ ᱫᱷᱚᱨᱚᱢᱰᱤ ᱨᱟᱠᱷᱟ ᱴᱚᱞᱟ ᱨᱤᱱ ᱟᱹᱰᱤᱜᱟᱱ ᱯᱟᱹᱴᱷᱩᱣᱟᱹ ᱠᱚᱲᱟ ᱠᱚ ᱟᱨ ᱵᱟᱝᱢᱟ ᱟᱹᱛᱩ ᱦᱚᱲ ᱠᱚ ᱦᱮᱡ ᱠᱟᱛᱮ ᱛᱤᱨᱤᱝ ᱵᱤᱰᱤᱳ ᱞᱮ ᱫᱮᱠᱷᱟ ᱠᱮᱫᱮᱭᱟ ᱡᱮ ᱟᱞᱮ ᱴᱚᱞᱟ ᱨᱮ ᱡᱟᱦᱟᱸ ᱢᱤᱫᱴᱟᱝ ᱜᱮ ᱴᱤᱭᱩᱵᱽᱣᱮᱞ ᱢᱮᱱᱟᱜᱼᱟ, ᱧᱩ ᱫᱟᱜ ᱨᱮ ᱟᱞᱮ ᱞᱮ ᱠᱟᱹᱴᱤᱡ ᱞᱮ ᱠᱚᱥᱴᱚᱜ ᱠᱟᱱᱟ᱾ ᱚᱱᱟ ᱥᱩᱨ ᱨᱮ ᱫᱟᱨᱮ ᱨᱮᱭᱟᱜ ᱨᱮᱦᱮᱫ ᱚᱰᱚᱠᱚᱜ ᱠᱟᱱ ᱠᱷᱟᱹᱛᱤᱨ ᱧᱩ ᱫᱟᱜ ᱟᱹᱰᱤ ᱞᱮ ᱠᱚᱥᱴᱚᱜ ᱠᱟᱱ ᱤᱫᱤ ᱠᱟᱛᱮ ᱟᱨ ᱢᱤᱫᱴᱟᱝ ᱧᱩ ᱫᱟᱜ ᱰᱷᱟᱝᱠᱚᱲ ᱵᱮᱱᱟᱣ ᱨᱟᱠᱟᱵᱚᱜ ᱞᱟᱹᱜᱤᱫ ᱵᱤᱰᱤᱳ ᱢᱤᱫᱴᱟᱝ ᱟᱨᱫᱟᱥ ᱥᱟᱠᱟᱢ ᱞᱮ ᱪᱟᱞᱟᱫ ᱫᱮᱭᱟ᱾ ᱟᱫᱚ ᱚᱱᱟ ᱟᱨᱫᱟᱥ ᱥᱟᱠᱟᱢ ᱮᱢ ᱠᱟᱛᱮ ᱵᱤᱰᱤᱳ ᱚᱱᱟ ᱠᱟᱛᱷᱟᱭ ᱥᱟᱹᱨᱤ ᱠᱮᱜᱼᱟ ᱡᱮ ᱥᱩᱨ ᱫᱤᱱ ᱨᱮ ᱱᱚᱣᱟ ᱠᱟᱹᱢᱤᱜᱼᱟ, ᱱᱚᱣᱟ ᱯᱷᱮᱵᱽᱨᱩᱣᱟᱨᱤ ᱞᱟᱥᱴ ᱵᱷᱤᱛᱤᱨ ᱨᱮ ᱱᱚᱣᱟ ᱵᱮᱱᱟᱣ ᱨᱟᱠᱟᱵᱚᱜᱼᱟ᱾ ᱟᱫᱚ ᱱᱚᱣᱟ ᱠᱟᱛᱷᱟ ᱥᱟᱹᱨᱤ ᱠᱮᱜᱼᱟᱭ᱾ ᱚᱱᱟ ᱛᱟᱭᱚᱢ ᱵᱞᱚᱠ ᱨᱤᱱᱤᱡ ᱪᱮᱭᱟᱨᱢᱮᱱ ᱦᱚᱸ ᱫᱮᱠᱷᱟ ᱠᱮᱫᱮᱭᱟ, ᱩᱱᱠᱤᱱ ᱦᱚᱸ ᱚᱱᱟ ᱠᱟᱛᱷᱟ ᱠᱤᱱ ᱥᱟᱹᱨᱤ ᱟᱠᱟᱫᱼᱟ᱾ ᱱᱚᱣᱟ ᱤᱫᱤ ᱠᱟᱛᱮ ᱟᱞᱮ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱤᱱᱟᱹᱜ ᱢᱮᱱ ᱠᱟᱛᱮ ᱜᱮ ᱟᱹᱞᱤᱧ ᱞᱤᱧ